ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱛᱤᱦᱤᱧᱟᱜ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱢᱤᱫᱴᱮᱡ ᱟᱹᱰᱤ ᱜᱮ ᱤᱢᱯᱚᱨᱴᱮᱱᱴ ᱴᱚᱯᱤᱠ ᱠᱮ ᱵᱟᱨᱮ ᱛᱮᱵᱚᱱ ᱜᱟᱞᱢᱟᱨᱟᱣᱟ᱾ ᱛᱚ ᱱᱚᱣᱟ ᱵᱷᱤᱰᱤᱭᱳ ᱨᱮ ᱢᱚᱛᱞᱚᱵ ᱮᱦᱚᱵ ᱠᱷᱚᱱ ᱢᱩᱪᱟᱹᱫ ᱦᱟᱹᱵᱤᱡ ᱯᱮ ᱛᱟᱦᱮᱱ ᱛᱟᱵᱚᱱᱟ, ᱛᱟᱵ ᱜᱮ ᱥᱟᱱᱟᱢᱟᱜ ᱯᱮ ᱵᱟᱰᱟᱭ ᱫᱟᱲᱮᱭᱟᱜᱼᱟ᱾ ᱟᱨ ᱛᱤᱦᱤᱧᱟᱜ ᱱᱚᱣᱟ ᱵᱷᱤᱰᱤᱭᱳ ᱨᱮᱫᱚ ᱵᱚᱱ ᱵᱟᱲᱟᱭᱟ ᱠᱤ ᱥᱟᱱᱛᱷᱟᱞᱤ ᱨᱮᱱᱟᱜ ᱯᱷᱟᱨᱥᱴ ᱯᱷᱤᱞᱢ ᱚᱠᱟᱴᱟᱜ ᱛᱟᱦᱮᱸ ᱞᱮᱱᱟ, ᱡᱟᱦᱟᱸ ᱫᱚ 35 MM ᱨᱮᱠᱚ ᱵᱮᱱᱟᱣ ᱞᱮᱫᱟ᱾ ᱟᱵ ᱟᱭᱢᱟ ᱦᱚᱲ ᱵᱟᱠᱚ ᱵᱟᱲᱟᱭᱟ ᱠᱤ 35 MM ᱢᱚᱛᱞᱚᱵ ᱪᱮᱫ ᱦᱩᱭᱩᱜ ᱠᱟᱱᱟ᱾ ᱛᱚ 35 MM ᱢᱚᱛᱞᱚᱵ ᱚᱱᱠᱟᱱᱟᱜ ᱯᱷᱤᱞᱢ ᱭᱟ ᱚᱱᱠᱟᱱᱟᱜ ᱯᱤᱠᱥᱮᱞ ᱨᱮ, ᱚᱱᱠᱟ ᱨᱮᱡᱩᱞᱮᱥᱚᱱ ᱨᱮ ᱯᱷᱤᱞᱢ ᱵᱮᱱᱟᱣ ᱞᱮᱱᱟ, ᱡᱟᱦᱟᱸ ᱫᱚ ᱢᱚᱛᱞᱚᱵ ᱵᱟᱲᱟ ᱯᱟᱨᱫᱟ ᱨᱮ, ᱡᱟᱦᱟᱸ ᱫᱚ ᱵᱟᱲᱟ ᱯᱟᱨᱫᱟ ᱢᱚᱛᱞᱚᱵ ᱥᱤᱱᱮᱢᱟ ᱦᱚᱞ ᱣᱟᱜᱮᱨᱟ ᱭᱟ ᱯᱟᱨᱫᱟ ᱣᱟᱜᱮᱨᱟ ᱩᱫᱩᱜ ᱦᱩᱭ ᱫᱟᱲᱮᱭᱟᱜᱼᱟ᱾ ᱛᱚ ᱚᱱᱠᱟᱱᱟᱜ ᱯᱷᱤᱞᱢ ᱠᱚ ᱢᱮᱛᱟᱜ ᱠᱟᱱᱟ ᱭᱟ ᱚᱱᱠᱟᱱᱟᱜ ᱨᱮᱡᱩᱞᱮᱥᱚᱱ ᱣᱟᱞᱟ ᱯᱷᱤᱞᱢ ᱫᱚᱠᱚ ᱢᱮᱛᱟᱜ ᱠᱟᱱᱟ 35 MM᱾ ᱛᱚ ᱥᱟᱱᱛᱷᱟᱞᱤ ᱨᱮ ᱡᱟᱦᱟᱸ ᱛᱤᱱᱟᱹᱜ ᱯᱷᱤᱞᱢ ᱵᱮᱱᱟᱜ ᱠᱟᱱᱟ, ᱚᱱᱟ ᱫᱚ ᱥᱚᱞᱤᱣᱩᱰ ᱨᱮ ᱠᱟᱣᱩᱱᱴᱚᱜ ᱠᱟᱱᱟ᱾ ᱡᱮᱭᱥᱮ ᱠᱤ ᱦᱤᱱᱫᱤ ᱨᱮ ᱵᱮᱱᱟᱜᱼᱟ, ᱛᱚ ᱚᱱᱟ ᱫᱚ ᱵᱚᱞᱤᱣᱩᱰ ᱨᱮ ᱠᱟᱣᱩᱱᱴᱚᱜᱼᱟ, ᱟᱨ ᱥᱟᱱᱛᱷᱟᱞᱤ ᱨᱮ ᱡᱟ ᱵᱮᱱᱟᱜ ᱠᱟᱱᱟ, ᱚᱱᱟ ᱫᱚ ᱥᱚᱞᱤᱣᱩᱰ ᱨᱮᱵᱚᱱ ᱠᱟᱣᱩᱱᱴ ᱮᱫᱟ᱾ ᱡᱮᱭᱥᱮ ᱟᱯᱮ ᱡᱚᱛᱚ ᱦᱚᱲ ᱯᱮ ᱵᱟᱲᱟᱭ ᱠᱚᱛᱮ ᱜᱮ, ᱟᱨ ᱵᱟᱯᱮ ᱵᱟᱲᱟᱭ ᱠᱷᱟᱱ ᱱᱚᱣᱟ ᱵᱷᱤᱰᱤᱭᱳ ᱠᱮ ᱵᱟᱫ ᱯᱮ ᱵᱟᱲᱟᱭᱟ᱾ ᱛᱚ ᱥᱚᱞᱤᱣᱩᱰ ᱨᱮᱱᱟᱜ ᱯᱷᱟᱨᱥᱴ ᱡᱮ 35 MM ᱨᱮ ᱡᱮ ᱯᱷᱤᱞᱢ ᱵᱮᱱᱟᱣ ᱞᱮᱱᱟ, ᱚᱱᱟ ᱫᱚ ᱦᱩᱭᱩᱜ ᱠᱟᱱᱟ ᱪᱟᱸᱫᱳ ᱞᱤᱠᱷᱚᱱ᱾ ᱪᱟᱸᱫᱳ ᱞᱤᱠᱷᱚᱱ ᱚᱱᱟ ᱢᱤᱫᱴᱮᱱ ᱥᱟᱱᱛᱷᱟᱞᱤ ᱯᱷᱤᱞᱢ ᱠᱟᱱᱟ᱾ ᱟᱜᱟᱨ ᱱᱤᱛ ᱦᱟᱹᱵᱤᱡ ᱛᱮ ᱵᱟᱯᱮ ᱧᱮᱞ ᱠᱟᱜᱼᱟ, ᱛᱚ ᱥᱟᱨᱪ ᱫᱟᱲᱮᱭᱟᱜ ᱯᱮ ᱭᱩᱴᱤᱭᱩᱵ ᱣᱟᱜᱮᱨᱟ ᱠᱚᱨᱮ, ᱧᱟᱢᱚᱜ ᱜᱮᱭᱟ ᱵᱚᱦᱩᱛ ᱤᱡᱤᱞᱤ ᱛᱟᱹᱨᱤᱠᱮ ᱛᱮ᱾ ᱱᱮᱛᱟᱨ ᱫᱚ ᱭᱩᱴᱤᱭᱩᱵ ᱨᱮ ᱦᱟᱨ ᱮᱠ ᱪᱤᱡᱽ ᱧᱟᱢᱚᱜ ᱠᱟᱱᱟ, ᱛᱚ ᱱᱚᱣᱟ ᱢᱩᱵᱷᱤ ᱦᱚᱸᱯᱮ ᱧᱟᱢ ᱫᱟᱲᱮᱭᱟᱜ ᱜᱮᱭᱟ᱾ ᱟᱨ ᱱᱚᱣᱟ ᱜᱮ ᱯᱷᱟᱨᱥᱴ ᱯᱷᱤᱞᱢ ᱛᱟᱦᱮᱸ ᱠᱟᱱᱟ ᱡᱟᱦᱟᱸᱴᱟᱜ ᱯᱷᱤᱞᱢ ᱨᱮ ᱯᱨᱮᱢ ᱢᱟᱨᱟᱱᱰᱤ ᱵᱚᱱ ᱧᱮᱞ ᱧᱟᱢᱮᱭᱟ, ᱡᱟᱦᱟᱸ ᱫᱚ ᱟᱯᱮ ᱡᱚᱛᱚ ᱦᱚᱲ ᱯᱮ ᱵᱟᱲᱟᱭ ᱜᱮᱭᱟ᱾ ᱟᱭᱢᱟ ᱜᱟᱱ ᱥᱟᱱᱛᱷᱟᱞᱤ ᱨᱮ ᱥᱩᱯᱟᱨ ᱦᱤᱴ ᱯᱷᱤᱞᱢ ᱵᱮᱱᱟᱣ ᱠᱟᱜᱼᱟ, ᱥᱩᱯᱩᱨ ᱥᱩᱯᱩᱨ ᱦᱩᱭᱱᱟ, ᱟᱨᱦᱚᱸ ᱟᱭᱢᱟ ᱜᱟᱱ ᱥᱟᱱᱛᱷᱟᱞᱤ ᱯᱷᱤᱞᱢ ᱮ ᱵᱮᱱᱟᱣ ᱠᱟᱜᱼᱟ, ᱡᱟᱦᱟᱸ ᱫᱚᱯᱮ ᱧᱮᱞ ᱧᱟᱢ ᱫᱟᱲᱮᱭᱟᱜᱼᱟ ᱭᱩᱴᱤᱭᱩᱵ ᱠᱚᱨᱮ᱾ ᱞᱮᱠᱤᱱ ᱵᱟᱛ ᱦᱩᱭᱩᱜ ᱠᱟᱱᱟ ᱠᱤ ᱱᱚᱰᱮ ᱫᱚ ᱯᱷᱟᱨᱥᱴ ᱥᱟᱱᱛᱷᱟᱞᱤ ᱯᱷᱤᱞᱢ ᱡᱮ ᱛᱟᱦᱮᱸ ᱠᱟᱱᱟ, ᱢᱚᱛᱞᱚᱵ 35 MM ᱨᱮᱠᱚ ᱵᱮᱱᱟᱣ ᱞᱮᱫᱟ, ᱡᱟᱦᱟᱸ ᱯᱟᱨᱫᱟ ᱨᱮᱠᱚ ᱩᱫᱩᱜ ᱫᱟᱲᱮᱭᱟᱜᱼᱟ, ᱚᱱᱟ ᱫᱚ ᱦᱩᱭᱩᱜ ᱠᱟᱱᱟ ᱪᱟᱸᱫᱳ ᱞᱤᱠᱷᱚᱱ᱾ ᱚᱱᱟᱨᱮ ᱮᱠᱴᱟᱨ ᱠᱮ ᱨᱩᱯ ᱨᱮ ᱯᱨᱮᱢ ᱢᱟᱨᱟᱱᱰᱤ ᱵᱚᱱ ᱧᱮᱞᱮᱭᱟ, ᱟᱨᱦᱚᱸ ᱟᱭᱢᱟ ᱜᱟᱱ ᱮᱠᱴᱚᱨ ᱢᱮᱱᱟᱜ ᱠᱚᱣᱟ, ᱵᱟᱹᱠᱤ ᱟᱯ ᱪᱟᱞᱟᱣ ᱠᱟᱛᱮ ᱟᱯᱮ ᱜᱮ ᱧᱮᱞ ᱛᱟᱵᱚᱱ ᱯᱮ, ᱭᱟ ᱛᱚ ᱰᱤᱥᱠᱨᱤᱯᱥᱚᱱ ᱨᱮ ᱞᱤᱝᱠ ᱨᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱛᱚ ᱛᱤᱦᱤᱧᱟᱜ ᱡᱮᱥᱮ ᱵᱷᱤᱰᱤᱭᱳ ᱨᱤᱧ ᱞᱟᱹᱭᱟᱫ ᱯᱮᱭᱟ ᱠᱤ ᱱᱚᱣᱟ ᱜᱮ ᱢᱤᱫᱴᱮᱱ ᱯᱷᱟᱨᱥᱴ ᱯᱷᱤᱞᱢ ᱛᱟᱦᱮᱸ ᱞᱮᱱᱟ, ᱡᱟᱦᱟᱸ ᱫᱚ 35 MM, that means ᱧᱮᱞ ᱫᱟᱲᱮᱭᱟᱜᱼᱟ ᱵᱚᱱ ᱯᱟᱨᱫᱟ ᱨᱮ᱾ ᱟᱭᱢᱟ ᱜᱟᱱ ᱯᱷᱤᱞᱢ ᱚᱱᱟ ᱛᱟᱭᱚᱢ ᱵᱮᱱᱟᱣ ᱮᱱᱟ, ᱡᱮᱥᱮ ᱠᱤ ᱥᱟᱹᱜᱟᱹᱭ ᱦᱩᱭᱱᱟ, ᱟᱨᱦᱚᱸ ᱚᱨᱡᱩᱱ ᱦᱩᱭᱱᱟ, ᱟᱨᱦᱚᱸ ᱵᱚᱦᱩᱛ ᱥᱟᱨᱟ ᱯᱷᱤᱞᱢ ᱵᱮᱱᱟᱣ ᱠᱟᱱᱟ, ᱡᱟᱦᱟᱸ ᱫᱚ 35 MM ᱨᱮᱡᱩᱞᱮᱥᱚᱱ ᱨᱮᱠᱚ ᱵᱮᱱᱟᱣ ᱟᱠᱟᱫ, ᱡᱚ ᱠᱤ ᱯᱟᱨᱫᱟ ᱠᱚᱨᱮ ᱠᱚ ᱩᱫᱩᱜ ᱫᱟᱲᱮᱭᱟᱜᱼᱟ ᱵᱚᱦᱩᱛ ᱟᱥᱟᱱᱤ ᱛᱮ᱾ ᱢᱤᱫᱴᱮᱡ ᱦᱩᱭᱩᱜ ᱠᱟᱱᱟ ᱥᱚᱨᱴ ᱯᱷᱤᱞᱢ, ᱡᱟᱦᱟᱸ ᱫᱚ ᱢᱳᱵᱟᱭᱤᱞ ᱭᱟ ᱪᱷᱳᱴᱟ ᱪᱷᱳᱴᱟ ᱠᱮᱢᱮᱨᱟ ᱣᱟᱜᱮᱨᱟ ᱠᱚᱛᱮ ᱠᱚ ᱥᱩᱴ ᱮᱫᱟ, ᱟᱨ ᱚᱱᱟ ᱨᱮᱭᱟᱜ ᱨᱮᱡᱩᱞᱮᱥᱚᱱ ᱩᱱᱟᱹᱜ ᱦᱟᱭ ᱵᱟᱝ ᱛᱟᱦᱮᱱ ᱠᱟᱱᱟ, ᱛᱚ ᱚᱱᱟ ᱯᱟᱨᱫᱟ ᱨᱮᱫᱚ ᱵᱚᱦᱩᱛ ᱡᱟᱫᱟ ᱢᱩᱥᱠᱤᱞ ᱠᱟᱢ ᱦᱩᱭᱩᱜ ᱠᱟᱱᱟ᱾ ᱛᱚ ᱯᱷᱟᱨᱥᱴ ᱯᱷᱤᱞᱢ ᱛᱟᱦᱮᱸ ᱠᱟᱱᱟ ᱚᱱᱟ ᱫᱚ ᱪᱟᱸᱫᱳ ᱞᱤᱠᱷᱚᱱ, ᱡᱟᱦᱟᱸ ᱫᱚ ᱢᱚᱛᱞᱚᱵ ᱤᱱᱟᱹᱜ ᱨᱮᱡᱩᱞᱮᱥᱚᱱ ᱨᱮᱠᱚ ᱵᱮᱱᱟᱣ ᱞᱮᱫᱟ᱾ ᱛᱚ ᱜᱟᱭᱥ, ᱛᱤᱦᱤᱧᱟᱜ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨᱦᱚᱸ ᱟᱜᱟᱨ ᱤᱧᱟᱹᱜ ᱡᱟᱦᱟᱸᱴᱟᱜ ᱵᱷᱤᱰᱤᱭᱳ ᱨᱮ ᱡᱟᱦᱟᱸᱴᱟᱜ ᱥᱮᱜᱢᱮᱱᱴ ᱟᱜᱟᱨ ᱜᱟᱞᱟᱛ ᱯᱮ ᱵᱩᱡᱷᱟᱹᱣ ᱮᱫᱟ, ᱛᱚ ᱚᱸᱰᱮ ᱪᱟᱞᱟᱣ ᱠᱟᱛᱮ ᱚᱱᱟ ᱤᱢᱯᱨᱩᱵᱷ ᱦᱚᱸ ᱯᱮ ᱠᱚᱢᱮᱱᱴ ᱫᱟᱲᱮᱭᱟᱹᱧᱟ ᱠᱤ ᱱᱚᱣᱟ ᱥᱮᱜᱢᱮᱱᱴ ᱫᱟᱫᱟ ᱟᱢᱟᱜ ᱫᱚ ᱜᱟᱞᱟᱛ ᱞᱮ ᱵᱩᱡᱷᱟᱹᱣ ᱠᱮᱫᱟ, ᱱᱚᱰᱮ ᱟᱢ ᱪᱟᱞᱟᱣ ᱠᱟᱛᱮ ᱤᱢᱯᱨᱩᱵᱷ ᱛᱟᱢ ᱛᱷᱚᱲᱟ ᱵᱚᱦᱩᱛ, ᱴᱷᱤᱠ ᱥᱮ? ᱛᱚ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ, ᱟᱨ ᱱᱚᱝᱠᱟ ᱜᱮ ᱥᱟᱱᱛᱷᱟᱞᱤ ᱨᱮᱱᱟᱜ ᱟᱭᱢᱟ ᱜᱟᱱ ᱤᱱᱯᱷᱚᱨᱢᱮᱥᱚᱱ ᱵᱷᱤᱰᱤᱭᱳ ᱟᱯᱮ ᱛᱟᱞᱟᱨᱮ ᱟᱹᱜᱩ ᱛᱮᱜᱮ ᱛᱟᱦᱮᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ᱾